ᱥᱟᱨᱱᱟ ᱥᱚᱰᱚᱜ ᱯᱷᱮᱰ ᱨᱮ ᱨᱚᱦᱚᱭ ᱟᱠᱟᱱ ᱫᱟᱨᱮ᱾ ᱥᱮᱨᱮᱧ ᱠᱚ ᱨᱮᱭᱟᱜ ᱯᱩᱛᱷᱤ 1 ᱦᱟᱹᱴᱤᱧ 1 ᱠᱷᱚᱱ 6 ᱟᱭᱚᱛ ᱨᱮ, ᱫᱷᱚᱨᱚᱢ ᱦᱚᱲ ᱠᱚᱫᱚ ᱡᱟᱭᱡᱩᱜᱽ ᱞᱟᱹᱜᱤᱫ ᱡᱤᱣᱮᱫ ᱠᱚ ᱛᱟᱦᱮᱱ ᱠᱟᱱᱟ᱾ ᱩᱱᱠᱩᱣᱟᱜ ᱠᱩᱲᱟᱹᱭ ᱫᱚ ᱯᱨᱚᱵᱷᱩ ᱴᱷᱮᱱ ᱜᱮ ᱢᱮᱱᱟᱜᱼᱟ ᱟᱨ ᱪᱚᱴ ᱩᱛᱟᱹᱨᱤᱡ ᱫᱚ ᱩᱱᱠᱩᱭᱮ ᱡᱚᱜᱟᱲ ᱡᱚᱛᱚᱱᱮᱫ ᱠᱚᱣᱟ᱾ ᱚᱱᱟ ᱤᱭᱟᱹᱛᱮ ᱩᱱᱠᱩ ᱫᱚ ᱯᱨᱚᱵᱷᱩᱣᱟᱜ ᱛᱤ ᱠᱷᱚᱱ ᱴᱷᱚᱱᱚᱠ ᱨᱮᱭᱟᱜ ᱨᱟᱡᱽ ᱴᱩᱯᱨᱤ ᱟᱨ ᱦᱩᱥᱨᱟᱹᱜ ᱨᱮᱭᱟᱜ ᱢᱩᱠᱩᱴ ᱠᱚ ᱧᱟᱢᱟ᱾ ᱮᱱᱛᱮ ᱩᱱᱤ ᱫᱚ ᱟᱭᱟᱜ ᱡᱚᱡᱚᱢ ᱛᱤ ᱛᱮᱭᱮ ᱟᱸᱰ ᱟᱠᱟᱫ ᱠᱚᱣᱟ ᱟᱨ ᱟᱭᱟᱜ ᱥᱩᱯᱩ ᱛᱮᱭᱮ ᱫᱩᱜ ᱫᱚᱦᱚᱭᱮᱫ ᱠᱚᱣᱟ᱾ ᱵᱷᱟᱹᱜᱟᱱ ᱜᱮᱭᱟᱭ ᱩᱱᱤ ᱦᱚᱲ ᱫᱚ, ᱚᱠᱚᱭ ᱵᱮᱫᱷᱚᱨᱚᱢ ᱠᱚᱣᱟᱜ ᱥᱟᱞᱦᱟ ᱞᱮᱠᱟ ᱵᱟᱭ ᱥᱮᱱᱚᱜ ᱠᱟᱱ ᱟᱨ ᱠᱟᱹᱭ ᱦᱚᱲ ᱠᱚᱣᱟᱜ ᱦᱚᱨ ᱨᱮ ᱵᱟᱭ ᱛᱤᱸᱜᱩ ᱵᱟᱲᱟᱭ ᱠᱟᱱ ᱟᱨ ᱵᱟᱝ ᱫᱚ ᱠᱤᱜᱟᱹᱨᱤ ᱠᱚ ᱥᱟᱶᱮ ᱫᱩᱲᱩᱵ ᱠᱟᱱ, ᱵᱤᱪᱠᱚᱢ ᱯᱨᱚᱵᱷᱩᱣᱟᱜ ᱟᱹᱱ ᱮ ᱦᱟᱹᱥᱟᱜ ᱠᱟᱱ ᱟᱨ ᱥᱤᱧ ᱧᱤᱫᱟᱹ ᱩᱱᱤᱭᱟᱜ ᱟᱹᱱ ᱮ ᱜᱟᱸᱰᱚᱱᱮᱫ ᱠᱟᱱ᱾ ᱢᱮᱱᱠᱷᱟᱱ ᱵᱮᱫᱷᱚᱨᱚᱢ ᱠᱚᱫᱚ ᱚᱱᱠᱟ ᱫᱚ ᱵᱟᱝ ᱦᱩᱭᱩᱜ ᱛᱟᱠᱚᱣᱟ᱾ ᱩᱱᱠᱩ ᱫᱚ ᱵᱷᱩᱥᱟᱹ ᱞᱮᱠᱟ ᱦᱚᱭ ᱛᱮᱠᱚ ᱚᱴᱟᱝᱚᱜᱼᱟ᱾ ᱵᱤᱪᱟᱹᱨ ᱦᱤᱞᱳᱜ ᱨᱮ ᱵᱮᱫᱷᱚᱨᱚᱢ ᱠᱚᱫᱚ ᱵᱟᱠᱚ ᱛᱤᱸᱜᱩ ᱴᱟᱨᱦᱟᱣ ᱫᱟᱲᱮᱭᱟᱜᱼᱟ᱾ ᱠᱟᱹᱭᱟᱱ ᱠᱚᱫᱚ ᱫᱷᱚᱨᱚᱢ ᱠᱚᱣᱟᱜ ᱥᱚᱵᱷᱟ ᱨᱮ ᱡᱟᱭᱜᱟ ᱵᱟᱠᱚ ᱧᱟᱢᱟ᱾ ᱯᱨᱚᱵᱷᱩ ᱫᱚ ᱮᱱᱛᱮ ᱫᱷᱚᱨᱚᱢ ᱦᱚᱲ ᱠᱚᱣᱟᱜ ᱦᱚᱨ ᱮ ᱡᱚᱜᱟᱣ ᱡᱚᱛᱚᱱᱮᱫ ᱛᱟᱠᱚᱣᱟ, ᱢᱮᱱᱠᱷᱟᱱ ᱵᱮᱫᱷᱚᱨᱚᱢ ᱠᱚᱣᱟᱜ ᱦᱚᱨ ᱫᱚ ᱱᱚᱥᱴᱚ ᱥᱮᱫ ᱪᱟᱞᱟᱜ ᱠᱟᱱ ᱛᱟᱠᱚᱣᱟ᱾ ᱤᱥᱥᱚᱨᱟᱜ ᱦᱩᱠᱩᱢ ᱠᱚᱭ ᱢᱟᱱᱟᱣ ᱵᱟᱛᱟᱣᱮᱫ ᱠᱟᱱ ᱦᱚᱲ ᱫᱚ ᱡᱷᱟᱨᱱᱟ ᱥᱚᱰᱚᱜ ᱟᱲᱮ ᱨᱮ ᱨᱚᱦᱚᱭ ᱟᱠᱟᱱ ᱫᱟᱨᱮ ᱞᱮᱠᱟᱱᱟᱭ᱾ ᱚᱱᱮ ᱚᱠᱟ ᱫᱟᱨᱮ ᱫᱚ ᱚᱠᱛᱮ ᱱᱟᱹᱯᱤᱛ ᱨᱮ ᱡᱚ ᱵᱟᱦᱟᱜ ᱠᱟᱱ ᱟᱨ ᱡᱟᱦᱟᱸ ᱛᱤᱱᱟᱹᱜ ᱥᱟᱹᱨᱫᱤ ᱥᱤᱛᱩᱝ ᱨᱮᱦᱚᱸ ᱚᱱᱟ ᱨᱮᱭᱟᱜ ᱥᱟᱠᱟᱢ ᱠᱚᱫᱚ ᱵᱟᱝ ᱛᱚᱞᱢᱚᱡᱚᱜ ᱠᱟᱱᱟ ᱟᱨ ᱚᱱᱟ ᱨᱮᱭᱟᱜ ᱥᱟᱠᱟᱢ ᱠᱚᱫᱚ ᱡᱟᱭᱡᱩᱜᱽ ᱦᱟᱹᱨᱭᱟᱹᱲ ᱜᱮ ᱛᱟᱦᱮᱱ ᱠᱟᱱᱟ᱾ ᱚᱱᱟ ᱫᱟᱨᱮ ᱫᱚ ᱟᱹᱰᱤ ᱡᱚᱭ ᱡᱚᱜ ᱠᱟᱱᱟ ᱟᱨ ᱪᱮᱫ ᱛᱮᱦᱚᱸ ᱵᱟᱭ ᱚᱠᱩᱞᱟᱹᱱᱚᱜ ᱠᱟᱱᱟ᱾ ᱮᱱᱛᱮᱫ ᱚᱱᱟ ᱨᱮᱭᱟᱜ ᱨᱮᱦᱮᱫ ᱠᱚᱫᱚ ᱡᱷᱟᱨᱱᱟ ᱥᱚᱰᱚᱜ ᱦᱟᱹᱵᱤᱡ ᱟᱹᱛᱤᱧ ᱪᱟᱞᱟᱣ ᱟᱠᱟᱱᱟ᱾ ᱫᱟᱨᱮ ᱨᱮᱭᱟᱜ ᱡᱚ ᱧᱮᱞ ᱛᱮᱜᱮ ᱵᱷᱟᱹᱜᱤ ᱟᱨ ᱵᱟᱹᱲᱤᱡ ᱫᱟᱨᱮ ᱫᱚᱢ ᱩᱨᱩᱢ ᱫᱟᱲᱮᱭᱟᱜᱼᱟ᱾ ᱚᱱᱠᱟ ᱞᱮᱠᱟᱜᱮ ᱢᱟᱱᱣᱟ ᱠᱚᱣᱟᱜ ᱠᱟᱹᱢᱤ ᱟᱨ ᱪᱚᱞᱚᱱ ᱛᱮᱜᱮᱢ ᱵᱟᱰᱟᱭ ᱩᱨᱩᱢᱮᱭᱟ, ᱩᱱᱤ ᱫᱚ ᱪᱮᱫ ᱞᱮᱠᱟᱱ ᱦᱚᱲ ᱠᱟᱱᱟᱭ ᱢᱮᱱᱛᱮ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱥᱚᱨᱟᱜ ᱦᱩᱠᱩᱢ ᱟᱨ ᱟᱹᱱ ᱟᱹᱨᱤ ᱠᱚ ᱢᱟᱱᱟᱣ ᱵᱟᱛᱟᱣ ᱠᱟᱛᱮᱫ ᱟᱵᱚᱣᱟᱜ ᱜᱷᱟᱨᱚᱸᱡᱽ ᱠᱚᱨᱮ ᱡᱚ ᱵᱟᱦᱟ ᱟᱨ ᱵᱚᱱ ᱥᱟᱸᱜᱮᱜ ᱢᱟ᱾ ᱮᱱᱛᱮ ᱤᱥᱥᱚᱨ ᱵᱚᱛᱚᱨᱟᱭ ᱨᱮᱜᱮ ᱟᱹᱠᱤᱞ, ᱨᱟᱹᱥᱠᱟᱹ ᱟᱨ ᱟᱥᱟᱢᱵᱷᱮᱲ ᱵᱚᱨᱫᱟᱱ ᱫᱚ ᱢᱮᱱᱟᱜᱼᱟ᱾ ᱢᱩᱪᱟᱹᱫ ᱨᱮ ᱡᱚᱛᱚ ᱠᱚ ᱟᱭᱢᱟ ᱥᱟᱨᱦᱟᱣ, ᱟᱨᱦᱚᱸ ᱵᱚᱱ ᱧᱟᱯᱟᱢᱟ᱾